ᱪᱮᱞᱮ ᱵᱤᱴᱤ, ᱚᱠᱟᱛᱮ? ᱮᱫᱟ, ᱫᱚᱠᱟᱱ ᱥᱮᱫ ᱞᱤᱧ ᱪᱟᱞᱟᱜ ᱠᱟᱱᱟ᱾ ᱴᱷᱤᱠ ᱜᱮᱭᱟ ᱵᱤᱴᱤ, ᱪᱟᱞᱟᱜ ᱵᱤᱱ᱾ ᱟᱨ ᱤᱧᱟᱜ ᱨᱟᱹᱜᱤ ᱠᱟᱛᱷᱟ ᱢᱟᱵᱤᱱ ᱵᱟᱰᱟᱭ ᱜᱮᱭᱟ, ᱦᱚᱨ ᱨᱮ ᱡᱮᱢᱚᱱ ᱚᱠᱚᱭ ᱠᱚᱲᱟ ᱠᱚ ᱥᱟᱞᱟᱜ ᱟᱞᱚᱵᱤᱱ ᱨᱚᱯᱚᱲᱟ᱾ ᱡᱟᱦᱟᱸ ᱞᱮᱠᱟ ᱚᱲᱟᱜ ᱠᱷᱚᱱ ᱵᱤᱱ ᱪᱟᱞᱟᱜ ᱠᱟᱱᱟ, ᱚᱱᱠᱟ ᱜᱮ ᱨᱩᱣᱟᱹᱲ ᱦᱤᱡᱩᱜ ᱵᱤᱱ ᱚᱲᱟᱜ ᱛᱮ᱾ ᱦᱳᱭ ᱫᱟ, ᱞᱚᱜᱚᱱ ᱜᱮᱞᱤᱧ ᱨᱩᱣᱟᱹᱲᱟ᱾ ᱴᱷᱤᱠ ᱜᱮᱭᱟ ᱵᱤᱴᱤ, ᱛᱚᱵᱮ ᱪᱟᱞᱟᱜ ᱵᱤᱱ᱾ ᱮᱱ ᱪᱷᱤᱸᱫᱟᱹᱨ ᱪᱷᱟᱸᱫᱟᱹᱨ ᱫᱤᱱᱮᱢ ᱦᱤᱡᱩᱜᱼᱟ ᱟᱞᱮ ᱵᱟᱸᱫ ᱟᱲ ᱞᱚᱣᱟ ᱵᱩᱴᱟᱹ ᱛᱮ᱾ ᱠᱚᱞᱥ ᱠᱚᱞᱥ ᱞᱚᱡᱚ ᱞᱚᱡᱚ ᱛᱟᱲᱟᱢ ᱟᱢᱟᱜ ᱢᱟᱥᱛ ᱜᱮ ᱦᱟᱣ ᱧᱮᱞᱚᱜᱼᱟ ᱮᱱᱟ ᱮ ᱥᱟᱸᱜᱟᱛ᱾ ᱵᱟᱹᱜᱤ ᱢᱮ ᱥᱮ ᱥᱟᱸᱜᱟᱛ, ᱵᱟᱹᱜᱤ ᱢᱮ ᱥᱮ᱾ ᱮ ᱢᱟᱱᱚ, ᱮ ᱢᱟᱱᱚ, ᱟᱯᱮ ᱥᱮ ᱛᱤᱸᱜᱩ ᱞᱮᱱ ᱢᱮ᱾ ᱪᱮᱫ ᱪᱤᱠᱟᱹ ᱮᱱᱟ? ᱢᱟᱱᱮ ᱠᱟᱛᱷᱟ ᱫᱚ ᱪᱮᱫ ᱦᱚᱸ ᱵᱟᱝᱟ᱾ ᱚᱠᱟ ᱛᱮᱵᱤᱱ ᱪᱟᱞᱟᱜ ᱠᱟᱱᱟ ᱟᱫᱚ? ᱫᱚᱠᱟᱱ ᱞᱤᱧ ᱪᱟᱞᱟᱜ ᱠᱟᱱᱟ᱾ ᱦᱚᱸ, ᱫᱚᱠᱟᱱ ᱵᱤᱱ ᱪᱟᱞᱟᱜ ᱠᱟᱱᱟ? ᱦᱳᱭ᱾ ᱢᱟᱱᱮ ᱢᱤᱫᱴᱟᱝ ᱠᱟᱛᱷᱟ ᱦᱩᱱᱟᱹᱝ ᱛᱟᱦᱮᱸ ᱠᱟᱱᱟ, ᱵᱩᱡᱷᱟᱹᱣ᱾ ᱪᱮᱫ ᱠᱟᱛᱷᱟ? ᱞᱚᱜᱚᱱ ᱞᱟᱹᱭ ᱢᱮ᱾ ᱦᱟᱯᱮ ᱥᱮ ᱨᱚᱯᱚᱲ ᱧᱚᱜ ᱞᱮᱱ ᱜᱮᱵᱚ, ᱪᱮᱫ ᱚᱱᱠᱟ ᱪᱚᱢ ᱦᱚᱨᱚᱵᱚᱨᱚᱜᱼᱟ? ᱞᱚᱜᱚᱱ ᱞᱟᱹᱭ ᱢᱮ, ᱟᱹᱞᱤᱧ ᱫᱚᱠᱟᱱ ᱠᱷᱚᱱ ᱞᱚᱜᱚᱱ ᱞᱤᱧ ᱨᱩᱣᱟᱹᱲᱟ᱾ ᱠᱟᱛᱷᱟ ᱫᱚ ᱪᱮᱫ ᱦᱚᱸ ᱵᱟᱝᱟ᱾ ᱵᱟᱢ ᱨᱟᱹᱜᱤᱜᱼᱟ ᱛᱚ? ᱵᱟᱝᱟ, ᱵᱟᱹᱧ ᱨᱟᱹᱜᱤᱜᱼᱟ, ᱞᱚᱜᱚᱱ ᱞᱟᱹᱭ ᱢᱮᱥᱮ ᱟᱢ᱾ ᱟᱪᱪᱷᱟ, ᱴᱷᱤᱠ ᱜᱮᱭᱟ᱾ ᱟᱹᱰᱤ ᱫᱤᱱ ᱦᱩᱭᱱᱟ ᱟᱢ ᱯᱟᱹᱪᱷᱞᱟᱹ ᱨᱤᱧ ᱫᱟᱹᱲ ᱵᱟᱲᱟᱭ ᱠᱟᱱᱟ᱾ ᱤᱧ ᱥᱮ ᱟᱢ ᱫᱚᱢᱮᱧ ᱠᱩᱥᱤᱭᱟᱢ ᱠᱟᱱᱟ, ᱪᱮᱫ ᱮᱢ ᱞᱟᱹᱭᱮᱜᱼᱟ ᱢᱟᱥᱮ ᱞᱟᱹᱭ ᱢᱮ? ᱤᱧ ᱫᱚ ᱤᱱᱟᱹᱜ ᱜᱮ ᱠᱩᱥᱤᱭᱟᱹᱧ ᱢᱮ, ᱠᱚᱢ ᱥᱚᱛᱮ ᱢᱟᱢ ᱧᱮᱞᱚᱜ ᱠᱟᱱᱟ ᱛᱚ, ᱤᱧ ᱠᱩᱥᱤ ᱜᱚᱫ ᱤᱧ ᱠᱟᱱᱟ᱾ ᱭᱟ, ᱤᱧ ᱫᱚ ᱦᱮᱱᱰᱥᱚᱢ ᱠᱚᱲᱟ ᱠᱟᱹᱱᱟᱹᱧ, ᱟᱨᱦᱚᱸ ᱪᱮᱫ ᱨᱤᱧ ᱠᱚᱢᱟ ᱢᱟᱥᱮ? ᱵᱟᱝᱟ, ᱥᱟᱹᱨᱤ ᱠᱟᱛᱷᱟ ᱞᱟᱹᱭ ᱢᱮ, ᱠᱩᱥᱤᱭᱟᱹᱧ ᱠᱟᱱᱟᱢ ᱥᱮ ᱵᱟᱝᱟ? ᱥᱮ ᱟᱨᱦᱚᱸ ᱚᱠᱚᱭ ᱠᱚ ᱛᱟᱢ ᱢᱮᱱᱟᱜ ᱠᱚᱣᱟ? ᱤᱧ ᱫᱚ ᱟᱢ ᱫᱚ ᱵᱟᱹᱧ ᱠᱩᱥᱤᱭᱟᱢ ᱠᱟᱱᱟ, ᱤᱧ ᱫᱚ ᱢᱮᱱᱟᱜ ᱠᱚ ᱛᱤᱧᱟ᱾ ᱢᱮᱱᱟᱜ ᱠᱚ ᱛᱟᱢᱟ? ᱦᱳᱭ᱾ ᱭᱟ ᱢᱟᱭᱟ, ᱟᱪᱪᱷᱟ, ᱴᱷᱤᱠ ᱜᱮᱭᱟ᱾ ᱟᱪᱪᱷᱟ, ᱚᱱᱟ ᱫᱚ ᱡᱟᱦᱟᱸ ᱠᱟᱱ ᱜᱮ᱾ ᱟᱪᱪᱷᱟ, ᱵᱟᱝᱠᱷᱟᱱ ᱫᱚ ᱚᱱᱟ ᱠᱚᱫᱚ ᱡᱟᱦᱟᱸ ᱠᱟᱱ ᱜᱮ, ᱩᱱᱤ ᱫᱚ ᱢᱮᱱᱟᱭᱟ ᱛᱷᱟᱲᱚ᱾ ᱭᱟ, ᱤᱧ ᱦᱚᱸ ᱯᱩᱨᱟᱹ ᱦᱤᱨᱳ ᱦᱮᱱᱰᱥᱚᱢ ᱠᱚᱲᱟ ᱢᱤᱱᱟᱹᱧᱟ᱾ ᱢᱮᱛᱟᱜ ᱢᱤᱭᱟᱹᱧ ᱥᱮ, ᱤᱧ ᱫᱚ ᱢᱮᱱᱟᱜ ᱠᱚ ᱛᱤᱧᱟ, ᱟᱢ ᱥᱟᱞᱟᱜ ᱫᱚ ᱵᱟᱹᱧ ᱨᱚᱯᱚᱲᱟ᱾ ᱪᱚᱞᱚ ᱱᱟ, ᱟᱞᱟᱝ ᱫᱚᱞᱟᱝ ᱪᱟᱞᱟᱜᱼᱟ᱾ ᱮ, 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 ᱢᱟᱱᱮ ᱦᱟᱯᱮᱭᱟ, ᱠᱟᱛᱷᱟ ᱟᱸᱡᱚᱢ ᱞᱮᱢ ᱵᱤᱱ᱾ ᱥᱟᱞᱟᱭ ᱪᱟᱞᱟᱣᱮᱱ ᱜᱮᱭᱟ ᱵᱟᱝ᱾ ᱭᱟ, ᱚᱠᱚᱭ ᱛᱟᱦᱞᱮ ᱱᱩᱠᱤᱱ ᱨᱮᱱ ᱫᱚ ᱢᱮᱱᱟᱭᱟ? ᱵᱟᱝᱟ, ᱱᱩᱠᱤᱱ ᱯᱟᱹᱪᱷᱞᱟᱹ ᱛᱮᱜᱮ ᱦᱟᱯᱮᱧ ᱯᱟᱸᱡᱟ ᱞᱮᱜᱮ᱾ ᱵᱟᱝ ᱡᱚᱢ ᱠᱷᱟᱱ ᱫᱚᱧ ᱪᱤᱠᱟᱹᱭᱟ? ᱪᱮᱞᱮ, ᱢᱟᱭᱱᱟ ᱜᱚᱲᱚᱢ, ᱚᱠᱟ ᱛᱮᱵᱤᱱ ᱦᱮᱡ ᱞᱮᱱᱟ? ᱫᱚᱠᱟᱱ ᱤᱧ ᱦᱮᱡ ᱞᱮᱱᱟ᱾ ᱫᱚᱠᱟᱱ ᱵᱟ? ᱦᱳᱭ᱾ ᱮ ᱜᱚᱲᱚᱢ, ᱫᱚᱠᱟᱱ ᱵᱤᱱ ᱦᱮᱡ ᱞᱮᱱᱟ? ᱦᱳᱭ, ᱦᱳᱭ᱾ ᱚ ᱦᱚ ᱦᱚ᱾ ᱫᱚᱠᱟᱱ ᱢᱟ ᱵᱚᱱᱫ ᱜᱮ, ᱟᱫᱚ ᱪᱮᱫ ᱵᱤᱱ ᱨᱩᱣᱟᱹᱲᱟ? ᱨᱩᱣᱟᱹᱲᱟ ᱵᱤᱱ? ᱦᱟᱯᱮ, ᱪᱮᱫ ᱵᱤᱱ ᱨᱩᱣᱟᱹᱲᱟ? ᱱᱚᱰᱮ ᱜᱚᱲᱚᱢ ᱛᱟᱦᱮᱸ ᱛᱩᱞᱩᱡ ᱵᱤᱱ ᱨᱩᱣᱟᱹᱲ ᱜᱚᱫᱚᱜᱼᱟ᱾ ᱦᱳᱭ, ᱟᱹᱞᱤᱧ ᱫᱚ ᱞᱚᱜᱚᱱ ᱜᱮᱞᱤᱧ ᱨᱩᱣᱟᱹᱲᱟ᱾ ᱮ ᱜᱚᱲᱚᱢ, ᱦᱟᱯᱮ ᱥᱮ, ᱦᱟᱯᱮ, ᱦᱟᱯᱮ, ᱨᱩᱣᱟᱹᱲ ᱧᱚᱜᱚᱜ ᱵᱤᱱ᱾ ᱨᱩᱣᱟᱹᱲ ᱜᱚᱫᱚᱜ ᱠᱟᱱᱟ ᱵᱤᱱ, ᱟᱹᱵᱤᱱ ᱫᱚ ᱚᱱᱮ ᱚᱱᱠᱟ ᱟᱛᱨᱟ ᱟᱛᱨᱟ ᱫᱩᱞᱟᱹᱲ ᱛᱟᱹᱵᱤᱱ᱾ ᱟᱹᱞᱤᱧ ᱫᱚ ᱞᱚᱜᱚᱱ ᱜᱮᱞᱤᱧ ᱪᱟᱞᱟᱜᱼᱟ᱾ ᱟᱹᱰᱤ ᱵᱤᱱ ᱞᱚᱜᱚᱱ ᱜᱚᱫᱚᱜ᱾ ᱮ ᱜᱚᱲᱚᱢ, ᱥᱮᱫᱟᱭ ᱠᱟᱛᱷᱟ ᱩᱭᱦᱟᱹᱨ ᱢᱮᱥᱮ᱾ ᱦᱟᱱᱮ ᱥᱮᱫᱟᱭ ᱧᱮᱯᱮᱞ ᱨᱚᱯᱚᱲ ᱟᱞᱟᱝᱟ, ᱴᱷᱤᱠᱟᱹᱭ ᱢᱮᱥᱮ ᱜᱚᱲᱚᱢ ᱫᱩᱞᱟᱹᱲ ᱟᱞᱟᱝᱟ᱾ ᱤᱱᱟᱹ ᱜᱮ ᱥᱮᱨᱮᱧ ᱢᱮ, ᱚᱱᱟ ᱟᱞᱵᱚᱢ ᱠᱚᱫᱚ᱾ ᱦᱮᱸ? ᱟᱹᱞᱤᱧ ᱫᱚᱞᱤᱧ ᱪᱟᱞᱟᱜᱼᱟ᱾ ᱟᱞᱵᱚᱢ ᱥᱮᱨᱮᱧ ᱮᱢ ᱵᱩᱡᱷᱟᱹᱣᱮᱜᱼᱟ? ᱤᱧᱟᱹᱜ ᱚᱱᱛᱚᱨ ᱢᱚᱱᱮ ᱵᱷᱤᱛᱤᱨ ᱠᱷᱚᱱ ᱱᱚᱣᱟ ᱥᱮᱨᱮᱧ ᱯᱟᱨᱟ ᱯᱷᱩᱴᱟᱹᱣ ᱩᱰᱩᱠᱚᱜ ᱠᱟᱱᱟ᱾ ᱦᱳᱭ, ᱧᱮᱞᱚᱜ ᱠᱟᱱ ᱜᱮᱭᱟ ᱟᱢᱟᱜ ᱚᱱᱛᱚᱨ ᱠᱷᱚᱱᱟᱜ ᱢᱟ ᱯᱷᱩᱴᱟᱹᱣ ᱩᱰᱩᱠᱚᱜ᱾ ᱵᱟᱢ ᱯᱟᱹᱛᱭᱟᱹᱜ ᱠᱟᱱᱟ? ᱦᱚᱸ, ᱵᱟᱢ ᱯᱟᱹᱛᱭᱟᱹᱜ ᱠᱟᱱᱟ? ᱟᱢᱮᱢ ᱯᱟᱹᱛᱭᱟᱹᱜ ᱠᱟᱱᱟ ᱥᱮ ᱵᱟᱝ? ᱪᱮᱞᱮ, ᱱᱩᱭᱮ ᱯᱟᱹᱛᱭᱟᱹᱜ ᱠᱟᱱᱟ, ᱟᱢ ᱵᱟᱢ ᱯᱟᱹᱛᱭᱟᱹᱜ ᱠᱟᱱᱟ᱾ ᱪᱮᱫ ᱤᱧ ᱞᱟᱹᱭᱟ, ᱜᱚᱲᱚᱢ ᱱᱚᱜᱼᱚ ᱱᱚᱝᱠᱟ ᱜᱚᱲᱚᱢ ᱥᱟᱹᱜᱟᱹᱭ ᱥᱚᱲᱚᱢᱟ, ᱮᱱᱛᱮ ᱨᱮᱦᱚᱸ ᱵᱟᱢ ᱵᱩᱡᱷᱟᱹᱜ ᱠᱟᱱᱟ᱾ ᱤᱧᱤᱧ ᱵᱩᱡᱷᱟᱹᱜ ᱠᱟᱱ ᱜᱮᱭᱟ᱾ ᱟᱪᱪᱷᱟ, ᱴᱷᱤᱠ ᱜᱮᱭᱟ, ᱱᱟᱥᱮ ᱱᱟᱥᱮ ᱨᱮᱦᱚᱸᱢ ᱫᱩᱞᱟᱹᱲ ᱤᱧ ᱠᱟᱱᱟ᱾ ᱱᱟᱥᱮ ᱱᱟᱥᱮ ᱪᱮᱫ? ᱤᱧ ᱫᱚ ᱯᱩᱨᱟᱹ ᱯᱩᱨᱤ ᱜᱤᱧ ᱫᱩᱞᱟᱹᱲᱮᱫ ᱢᱮᱭᱟ᱾ ᱯᱩᱨᱟᱹ ᱯᱩᱨᱤ? ᱥᱟᱹᱨᱤ᱾ ᱟᱫᱚᱢ ᱞᱚᱜᱚᱱ ᱜᱚᱫᱚᱜ ᱠᱟᱱᱟ᱾ ᱟᱨ ᱵᱟᱝᱟ, ᱤᱧ ᱫᱟᱫᱟᱭ ᱢᱮᱱ ᱠᱟᱜ ᱞᱤᱧᱟ ᱥᱮ ᱞᱚᱜᱚᱱ ᱨᱩᱣᱟᱹᱲ ᱦᱤᱡᱩᱜ ᱵᱤᱱ᱾ ᱳᱦᱳ᱾ ᱟᱪᱪᱷᱟ, ᱴᱷᱤᱠ ᱜᱮᱭᱟ, ᱛᱚ ᱪᱟᱞᱟᱜ ᱵᱤᱱ᱾ ᱟᱨ ᱵᱚᱛᱚᱨᱚᱜ ᱠᱟᱱᱟ ᱵᱤᱱ ᱡᱚᱠᱷᱚᱱ, ᱪᱟᱞᱟᱜ ᱵᱤᱱ, ᱴᱷᱤᱠ ᱜᱮᱭᱟ᱾ ᱦᱳᱭ, ᱮ ᱜᱚᱲᱚᱢ, ᱪᱟᱞᱟᱜ ᱟᱹᱧ ᱦᱟᱸᱜ ᱛᱮᱦᱮᱧ ᱥᱮ ᱜᱟᱯᱟ? ᱛᱤᱥ ᱮᱢ ᱞᱟᱹᱭᱮᱜᱼᱟ ᱞᱟᱹᱭ ᱢᱮ᱾ ᱪᱟᱞᱟᱜ ᱫᱚ ᱪᱟᱞᱟᱜ ᱢᱮᱜᱮ, ᱟᱫᱚ ᱤᱧ ᱫᱟᱫᱟ ᱜᱮ ᱚᱲᱟᱜ ᱨᱮ ᱛᱟᱦᱮᱱ ᱠᱷᱟᱱ᱾ ᱦᱮᱸ, ᱵᱟᱝ ᱛᱟᱦᱮᱸ ᱚᱠᱛᱚ ᱠᱚᱧ ᱪᱟᱞᱟᱜᱼᱟ, ᱴᱷᱤᱠ ᱜᱮᱭᱟ ᱛᱚ᱾ ᱴᱷᱤᱠ ᱜᱮᱭᱟ, ᱯᱟᱸᱡᱟ ᱠᱚ ᱧᱮᱞ ᱠᱟᱛᱮ᱾ ᱦᱮᱸ, ᱦᱮᱸ᱾ ᱦᱮᱸ, ᱢᱟ ᱞᱤᱧ ᱪᱟᱞᱟᱜ ᱠᱟᱱᱟ᱾ ᱦᱮᱸ, ᱴᱷᱤᱠ ᱜᱮᱭᱟ᱾ ᱪᱮᱞᱮ, ᱫᱟᱠᱟ ᱠᱚᱢ ᱡᱚᱢ ᱠᱟᱜᱼᱟ ᱥᱮ? ᱛᱤᱱᱟᱹᱜ ᱜᱷᱟᱹᱲᱤᱡ ᱫᱚᱠᱟᱱ ᱠᱚᱢᱟ ᱵᱚᱱᱫᱟ? ᱱᱟᱥᱛᱟ ᱯᱟᱠᱮᱴ ᱢᱤᱫᱴᱟᱝ ᱞᱟᱝ ᱤᱫᱤ ᱠᱮᱭᱟ᱾ ᱵᱟᱠᱚ ᱠᱷᱩᱞᱟᱹᱭᱟ ᱛᱮᱦᱮᱧ ᱫᱚ᱾ ᱪᱚᱞᱚ, ᱞᱟᱝ, ᱪᱚᱞᱚ᱾ ᱟᱪᱪᱷᱟ, ᱢᱟᱭᱱᱚ ᱫᱚ ᱛᱚᱵᱮ ᱵᱚᱠᱟ ᱥᱟᱞᱟᱜ ᱮ ᱨᱚᱯᱚᱲ ᱠᱟᱱᱟ ᱵᱟᱝ? ᱥᱚᱲᱮᱧ ᱴᱷᱤᱠᱟᱹ ᱠᱮᱫ ᱵᱤᱱᱟ ᱛᱮᱦᱮᱧ ᱫᱚ᱾ ᱦᱟᱯᱮ, ᱟᱹᱵᱤᱱ ᱥᱚᱲᱟ ᱫᱚ ᱠᱟᱹᱥᱤ ᱫᱟᱫᱟ ᱴᱷᱮᱱᱤᱧ ᱞᱟᱹᱭ ᱠᱟᱵᱤᱱᱟ᱾ ᱥᱚᱲᱟ ᱱᱚᱝᱠᱟᱧ ᱚᱫᱷᱟᱣ ᱦᱚᱪᱚ ᱵᱤᱱᱟ, ᱡᱩᱫᱤ ᱤᱡ ᱠᱚ ᱵᱟᱹᱧ ᱞᱮᱸᱫᱟ ᱦᱚᱪᱚᱭᱟ, ᱮᱱᱠᱷᱟᱱ ᱤᱧᱟᱹᱜ ᱧᱩᱛᱩᱢ ᱰᱷᱮᱱᱟ ᱜᱮ ᱵᱟᱝ᱾ ᱦᱟᱯᱮ, ᱩᱠᱩ ᱩᱠᱩ ᱛᱤᱧ ᱩᱴᱷᱟᱹᱣ ᱞᱮᱱ ᱜᱮ᱾ ᱠᱟᱹᱥᱤᱫᱟ, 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 ᱦᱟᱯᱮ ᱱᱟᱜ ᱛᱤᱸᱜᱩ ᱞᱮᱱ ᱢᱮ ᱛᱟᱞᱟᱝ᱾ ᱢᱟᱱᱮ ᱪᱮᱫ ᱚᱱᱠᱟ ᱫᱚᱢ ᱛᱚᱨᱵᱚᱨᱟᱜ ᱠᱟᱱᱟ? ᱭᱟ, ᱟᱢ ᱴᱷᱮᱱ ᱜᱤᱧ ᱪᱟᱞᱟᱜ ᱠᱟᱱ ᱛᱟᱦᱮᱱ, ᱵᱩᱡᱷᱟᱹᱣ ᱥᱮ, ᱚᱱᱟ ᱠᱷᱟᱹᱛᱤᱨ ᱚᱱᱟ ᱵᱩᱱᱴᱟᱹ ᱥᱟᱭᱠᱮᱞ ᱛᱮ ᱯᱟᱨᱮᱧ ᱪᱟᱞᱟᱜ ᱠᱟᱱᱟ, ᱵᱟᱢ ᱵᱩᱡᱷᱟᱹᱣ ᱫᱟᱲᱮᱭᱟᱜ ᱠᱟᱱᱟ? ᱭᱟ, ᱟᱹᱰᱤ ᱢᱟᱨᱟᱝ ᱠᱟᱛᱷᱟ ᱛᱟᱞᱟᱝ, ᱵᱩᱡᱷᱟᱹᱣ ᱠᱟᱹᱥᱤᱫᱟ᱾ ᱪᱮᱫ ᱞᱟᱹᱭ ᱢᱮ ᱰᱷᱮᱱᱟ? ᱵᱟᱝᱟ, ᱢᱟᱱᱮ ᱵᱟᱢ ᱨᱟᱹᱜᱤ ᱠᱷᱟᱱᱤᱧ ᱞᱟᱹᱭᱟ᱾ ᱞᱟᱹᱭ ᱢᱮ, ᱵᱟᱹᱧ ᱨᱟᱹᱜᱤᱜᱼᱟ᱾ ᱭᱟ, ᱟᱢᱤᱡ ᱢᱤᱥᱨᱟ ᱥᱮ, ᱩᱱᱤ ᱵᱚᱠᱟ ᱥᱟᱞᱟᱜ ᱯᱨᱟᱭ ᱨᱚᱯᱚᱲ ᱠᱟᱱᱟ᱾ ᱱᱤᱛᱚᱜ ᱜᱮ ᱧᱮᱞ ᱦᱚᱴᱚ ᱟᱠᱟᱫ ᱠᱤᱱᱟ, ᱵᱟᱢ ᱯᱟᱹᱛᱭᱟᱹᱣ ᱠᱟᱱᱟ? ᱭᱟ, ᱪᱟᱞᱟᱜ ᱢᱮ, ᱪᱟᱞᱟᱜ ᱢᱮ, ᱵᱟᱠᱷᱟᱱ ᱟᱢ ᱢᱮᱱᱟᱢ᱾ ᱪᱮᱫ ᱮᱢ ᱞᱟᱹᱭᱟ ᱰᱷᱮᱱᱟ? ᱥᱟᱹᱨᱤᱢ ᱞᱟᱹᱭᱟ ᱛᱚ ᱰᱷᱮᱱᱟ? ᱮ, ᱥᱟᱹᱨᱤ ᱜᱮ ᱠᱟᱹᱥᱤᱫᱟᱹᱧ ᱢᱮᱛᱟᱢ ᱠᱟᱱᱟ᱾ ᱟᱢ ᱵᱟᱲᱟᱭᱟᱢ ᱥᱮ, ᱟᱢ ᱫᱤᱱ ᱚᱰᱚᱠᱚᱜ ᱛᱟᱭᱱᱚᱢ ᱟᱯᱮ ᱚᱲᱟᱜ ᱛᱮ ᱯᱨᱟᱭ ᱫᱤᱱᱮ ᱪᱟᱞᱟᱜ ᱠᱟᱱᱟ, ᱫᱤᱱᱮ ᱧᱟᱯᱟᱢᱚᱜ ᱪᱟᱞᱟᱜ ᱠᱟᱱᱟ᱾ ᱮᱱᱟ, ᱱᱚᱣᱟ ᱠᱟᱛᱷᱟ ᱡᱩᱫᱤ ᱮᱲᱮ ᱦᱩᱭ ᱠᱚᱜᱼᱟ, ᱟᱢᱟᱜ ᱦᱚᱴᱚᱜ ᱫᱚ ᱠᱟᱭᱨᱟ ᱫᱟᱨᱮ ᱞᱮᱠᱟᱱ ᱦᱮᱸᱥᱮ ᱛᱟᱢᱟ᱾ ᱭᱟ, ᱯᱟᱹᱛᱭᱟᱹᱣ ᱢᱮ ᱛᱟᱞᱟᱝ, ᱟᱢ ᱢᱟ ᱵᱟᱢ ᱯᱟᱹᱛᱭᱟᱹᱣ ᱤᱧ ᱫᱚ᱾ ᱫᱩ, ᱞᱟᱜᱮ ᱨᱩᱣᱟᱹᱲ ᱢᱮ ᱫᱩ᱾ ᱭᱟ, ᱞᱟᱜᱮ ᱨᱩᱣᱟᱹᱲ ᱢᱮ ᱫᱩ᱾ ᱴᱷᱤᱠ ᱜᱮᱭᱟ᱾ ᱭᱟ, ᱪᱟᱞᱟᱜ ᱢᱮ ᱫᱩ, ᱞᱟᱜᱮ ᱧᱮᱞᱮ ᱠᱷᱟᱱᱮᱢ, ᱧᱟᱢᱮ ᱠᱷᱟᱱᱮᱢ᱾ ᱫᱩ, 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 ᱪᱟᱞᱟᱜ ᱢᱮ ᱫᱩ᱾ ᱥᱚᱲᱟ, ᱛᱮᱦᱮᱧ ᱫᱚ ᱵᱚᱠᱟ ᱫᱚᱠᱚ ᱯᱟᱲᱟᱣ ᱠᱮᱫᱮᱭᱟ᱾ ᱥᱚᱲᱟ, ᱟᱹᱰᱤ ᱡᱳᱨ ᱠᱚ ᱚᱫᱷᱟᱭᱟ ᱱᱟ᱾ ᱦᱟᱯᱮ, ᱚᱱᱟ ᱵᱩᱱᱴᱟᱹ ᱥᱟᱭᱠᱮᱞ ᱤᱫᱤ ᱠᱟᱛᱮ ᱜᱤᱧ ᱪᱟᱞᱟᱣ ᱞᱮᱱᱟ᱾ ᱪᱮᱞᱮ ᱜᱚᱲᱚᱢ, ᱪᱮᱫ ᱠᱚᱯᱮ ᱪᱤᱠᱟᱹᱭᱮᱫᱼᱟ? ᱮ ᱜᱚᱲᱚᱢ, ᱟᱢ ᱫᱚ ᱚᱠᱟᱛᱮᱢ ᱦᱮᱡ ᱟᱠᱟᱱᱟ? ᱚᱠᱟᱛᱤᱧ ᱦᱮᱡ ᱮᱱᱟ? ᱟᱢ ᱥᱟᱞᱟᱜ ᱧᱮᱯᱮᱞᱚᱜ ᱤᱧ ᱦᱮᱡ ᱮᱱᱟ, ᱟᱫᱚ ᱚᱠᱟᱛᱤᱧ ᱦᱤᱡᱩᱜᱼᱟ? ᱵᱟᱝᱟ, ᱵᱟᱝᱟ, ᱟᱢ ᱫᱚ ᱞᱚᱜᱚᱱ ᱨᱩᱣᱟᱹᱲ ᱢᱮ ᱛᱚ᱾ ᱦᱮᱸ, ᱞᱚᱜᱚᱱᱤᱧ ᱨᱩᱣᱟᱹᱲᱟ᱾ ᱵᱟᱝᱟ, ᱵᱟᱝᱟ, ᱟᱢ ᱫᱚ ᱞᱚᱜᱚᱱ ᱨᱩᱣᱟᱹᱲ ᱢᱮ᱾ ᱤᱧ ᱫᱟᱫᱟ ᱡᱩᱫᱤ ᱦᱮᱡ ᱮᱢᱟᱱ ᱞᱮᱱᱠᱷᱟᱱ ᱥᱮ, ᱪᱟᱵᱟ ᱞᱤᱧᱟᱭ ᱦᱟᱸᱜ ᱟᱹᱞᱤᱧ ᱫᱚ᱾ ᱟᱢ ᱫᱟᱫᱟᱭ ᱦᱤᱡᱩᱜᱼᱟᱭ? ᱟᱢ ᱫᱟᱫᱟ ᱯᱟᱨᱟ ᱦᱚᱨ ᱨᱤᱧ ᱧᱟᱢ ᱞᱮᱫᱮᱭᱟ, ᱦᱟᱱᱛᱮ ᱪᱟᱞᱟᱣ ᱮᱱᱟᱭ ᱵᱟᱡᱟᱨ ᱥᱮᱱ᱾ ᱵᱟᱡᱟᱨ ᱥᱮᱱ ᱮ ᱪᱟᱞᱟᱣ ᱮᱱᱟ? ᱩᱱᱤ ᱢᱟ ᱦᱮᱱᱟᱝ ᱨᱮ ᱪᱟᱞᱟᱣ ᱠᱟᱱᱟ, ᱨᱩᱣᱟᱹᱲᱟ ᱦᱟᱸᱜ ᱞᱚᱜᱚᱱ ᱜᱮ᱾ ᱵᱟᱝᱟ, ᱱᱤᱛ ᱱᱤᱛᱤᱧ ᱧᱮᱞ ᱦᱚᱪᱚ ᱠᱮᱫᱮᱭᱟ᱾ ᱵᱟᱝᱟ, ᱵᱟᱝᱟ, ᱟᱢ ᱫᱚ ᱞᱚᱜᱚᱱ ᱪᱟᱞᱟᱜ ᱢᱮ ᱜᱚᱲᱚᱢ᱾ ᱵᱟᱝᱟ, ᱟᱞᱚᱢ ᱚᱱᱠᱟ, ᱟᱞᱚᱢ, ᱪᱮᱫᱟᱜ ᱮᱢ ᱞᱚᱜᱚᱱᱚᱜ ᱠᱟᱱᱟ? ᱵᱟᱹᱧ ᱫᱟᱞ ᱦᱚᱪᱚ ᱢᱮᱭᱟ, ᱪᱮᱫ ᱚᱱᱠᱟ ᱫᱚᱢ ᱵᱚᱛᱚᱨ ᱜᱚᱫᱚᱜ ᱠᱟᱱᱟ? ᱟᱞᱚᱢ ᱵᱚᱛᱚᱨᱚᱜᱼᱟ ᱥᱮ᱾ ᱮ ᱢᱟᱭᱱᱚ ᱜᱚᱲᱚᱢ᱾ ᱪᱮᱫ ᱜᱚᱲᱚᱢ? ᱠᱟᱛᱷᱟ ᱫᱚ ᱦᱩᱭᱩᱜ ᱠᱟᱱᱟ, ᱵᱩᱡᱷᱟᱹᱣ, ᱜᱚᱲᱚᱢ ᱥᱟᱹᱜᱟᱹᱭ ᱥᱚᱲᱚᱢᱟ, ᱚᱱᱟ ᱠᱷᱟᱹᱛᱤᱨ ᱜᱚᱲᱚᱢ ᱥᱟᱹᱜᱟᱹᱭ ᱥᱚᱲᱚᱢ, ᱚᱱᱟ ᱠᱷᱟᱹᱛᱤᱨ ᱟᱢ ᱥᱩᱨ ᱨᱮ ᱤᱧ ᱫᱚᱲᱚᱢ, ᱵᱩᱡᱷᱟᱹᱣ ᱠᱮᱜᱼᱟᱢ? ᱡᱟᱦᱟᱸᱧ ᱞᱟᱹᱭᱟ ᱡᱚᱛᱚᱱᱟᱜ ᱜᱮ ᱥᱟᱹᱨᱤ ᱥᱟᱹᱨᱤ, ᱢᱮᱱᱫᱚ ᱠᱟᱛᱷᱟᱧ ᱞᱟᱹᱭᱟ ᱥᱟᱹᱨᱤ ᱥᱟᱹᱨᱤ, ᱟᱨ ᱨᱚᱯᱚᱲᱟᱞᱟᱝ ᱯᱟᱹᱨᱤ ᱯᱟᱹᱨᱤ᱾ ᱤᱱᱟᱹᱜᱮ ᱯᱟᱹᱨᱤ ᱯᱟᱹᱨᱤ ᱫᱚ ᱨᱚᱯᱚᱲ ᱢᱟ, ᱟᱢ ᱫᱚ ᱞᱚᱜᱚᱱ ᱪᱟᱞᱟᱜ ᱢᱮ ᱛᱚ, ᱤᱧ ᱫᱟᱫᱟ ᱦᱮᱡ ᱮᱢᱟᱱᱚᱜᱼᱟ ᱢᱮᱱᱠᱷᱟᱱ ᱫᱟᱞ ᱦᱚᱪᱚᱧ ᱞᱟᱹᱜᱤᱫ ᱟᱢ ᱦᱟᱸᱜ᱾ ᱩᱭᱩᱱᱟ᱾ ᱮ ᱵᱚᱠᱟ ᱜᱚᱲᱚᱢ᱾ ᱦᱚᱸ᱾ ᱟᱞᱚᱢ ᱵᱚᱠᱚᱨ ᱵᱚᱠᱚᱨᱚᱜᱼᱟ, ᱟᱨ ᱵᱟᱠᱷᱟᱱ ᱠᱷᱟᱹᱞᱤ ᱠᱷᱟᱹᱞᱤ ᱛᱮ ᱤᱧ ᱫᱚ ᱦᱟᱸᱜ ᱮᱢ ᱯᱟᱦᱟᱨ ᱦᱚᱪᱚᱭᱟ᱾ ᱱᱤᱭᱟᱹ ᱜᱚᱲᱚᱢ, ᱟᱢ ᱢᱟ ᱚᱱᱮ ᱯᱟᱦᱟᱨᱮᱢ ᱵᱚᱛᱚᱨᱚᱜ ᱠᱟᱱᱟ, ᱱᱚᱜᱼᱚᱭ ᱱᱚᱣᱟ ᱠᱚᱛᱮ ᱞᱟᱝ ᱧᱮᱞᱟᱢ ᱞᱟᱝ, ᱮᱢᱟ ᱢᱟ ᱦᱟᱸᱜ ᱫᱷᱚᱢᱠᱟᱹᱧ ᱠᱟᱱᱟ᱾ ᱟᱢ ᱫᱚ ᱛᱷᱤᱨ ᱠᱚᱜ ᱢᱮ ᱥᱮ᱾ ᱞᱚᱜᱚᱱ ᱪᱟᱞᱟᱜ ᱢᱮ᱾ ᱟᱞᱚ ᱵᱤᱱ ᱵᱚᱛᱚᱨᱚᱜᱼᱟ, ᱪᱮᱫ ᱵᱤᱱ ᱵᱚᱛᱚᱨᱚᱜ ᱠᱟᱱᱟ? ᱮ ᱜᱚᱲᱚᱢ, ᱪᱮᱫᱟᱜ ᱮᱢ ᱱᱚᱝᱠᱟᱜ ᱠᱟᱱᱟ? ᱵᱟᱭ ᱦᱤᱡᱩᱜᱼᱟ ᱟᱢ ᱫᱟᱫᱟ ᱫᱚ, ᱟᱞᱚᱢ ᱵᱟᱝᱟ, ᱵᱚᱛᱚᱨᱚᱜᱼᱟ᱾ ᱵᱟᱝ, ᱟᱢ ᱫᱚ ᱞᱚᱜᱚᱱ ᱪᱟᱞᱟᱜ ᱢᱮ᱾ ᱤᱧ ᱫᱚ ᱩᱱᱟᱹᱜ ᱥᱟᱺᱜᱤᱧ ᱠᱷᱚᱱᱤᱧ ᱦᱮᱡ ᱮᱱᱟ, ᱠᱷᱟᱹᱞᱤ ᱵᱮᱠᱟᱨ ᱜᱮ ᱱᱚᱝᱠᱟ ᱜᱮᱢ ᱴᱷᱮᱞᱟᱣ ᱜᱤᱰᱤ ᱠᱟᱹᱧᱟ᱾ ᱵᱟᱝᱟ, ᱵᱟᱝᱟ, ᱟᱢ ᱫᱚ ᱞᱚᱜᱚᱱ ᱪᱟᱞᱟᱜ ᱢᱮ, ᱤᱧ ᱫᱟᱫᱟ ᱦᱮᱡ ᱮᱢᱟᱱ ᱪᱮᱫᱟᱜ? ᱵᱟᱯᱨᱮ, ᱪᱮᱫ ᱮ ᱩᱫᱽᱜᱟᱹᱨ ᱠᱟᱱᱛᱮ᱾ ᱦᱟᱯᱮ, ᱱᱚᱣᱟ ᱠᱚᱫᱚ ᱫᱚᱛᱚ ᱠᱚᱫᱚᱧ ᱚᱪᱚᱜ ᱠᱟᱜ ᱨᱮᱜᱮ, ᱛᱟᱨᱯᱚᱨᱮ ᱩᱱᱠᱩ ᱫᱚ ᱩᱭᱩᱝ ᱦᱩᱭᱩᱜᱼᱟ᱾ ᱦᱟᱥ᱾ ᱥᱚᱲᱟ, ᱛᱮᱦᱮᱧ ᱫᱚᱠᱚ ᱯᱟᱲᱟᱣ ᱠᱮᱫ ᱠᱚᱣᱟ ᱱᱟᱦᱟᱜ᱾ ᱦᱟᱯᱮ, ᱤᱧ ᱫᱚ ᱵᱮᱥ ᱴᱷᱤᱠᱤᱧ ᱩᱠᱩᱱᱟ, ᱱᱩᱠᱩ ᱫᱚᱠᱚ ᱢᱟᱲ ᱠᱚᱢᱟ᱾ ᱥᱚᱲᱟ ᱯᱮ ᱵᱟᱛᱟᱣᱟ ᱱᱟᱦᱟᱜ᱾ ᱦᱟᱯᱮᱭᱟᱧ ᱯᱚᱴᱚᱢ ᱮᱥᱮᱫ ᱞᱮᱱ ᱜᱮ, ᱵᱟᱠᱷᱟᱱ ᱴᱷᱤᱠᱟᱹ ᱮᱢᱟᱱᱤᱧᱟ᱾ ᱱᱤᱛᱚᱜ ᱫᱚᱧ ᱩᱠᱩ ᱞᱮᱱ ᱜᱮ᱾ ᱮ ᱢᱟᱭᱱᱚ ᱜᱚᱲᱚᱢ, ᱴᱷᱤᱠ ᱜᱮᱭᱟ, ᱛᱚᱵᱮᱧ ᱪᱟᱞᱟᱜᱼᱟ᱾ ᱞᱚᱜᱚᱱ ᱞᱚᱜᱚᱱ ᱦᱟᱺᱰᱤ ᱠᱟᱹᱴᱤᱡ ᱵᱚᱰᱚᱡ ᱟᱹᱧ ᱢᱮᱥᱮ, ᱦᱟᱺᱰᱤ ᱠᱚ ᱧᱩ ᱠᱟᱛᱮ ᱪᱟᱞᱟᱜ᱾ ᱵᱟᱝᱟ, ᱵᱟᱝᱟ, ᱟᱢ ᱫᱚ ᱵᱮᱨᱮᱫ ᱢᱮ ᱛᱚ, ᱦᱟᱺᱰᱤ ᱯᱷᱟᱺᱰᱤ ᱠᱚᱫᱚ ᱵᱟᱹᱪᱩᱜᱼᱟ, ᱟᱢ ᱫᱚ ᱪᱟᱞᱟᱜ ᱢᱮ ᱛᱚ᱾ ᱦᱟᱯᱮ, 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 ᱦᱟᱺᱰᱤ ᱦᱚᱸ ᱵᱟᱹᱱᱩᱜᱼᱟ᱾ ᱦᱟᱺᱰᱤ ᱦᱚᱸ ᱵᱟᱹᱱᱩᱜᱼᱟ᱾ ᱟᱢ ᱫᱚ ᱪᱟᱞᱟᱜ ᱢᱮ ᱛᱚ᱾ ᱡᱟᱞᱟ ᱠᱟᱛᱷᱟ ᱫᱚ᱾ ᱜᱟᱹᱰᱤ ᱥᱟᱰᱮ ᱠᱚᱧ ᱟᱸᱡᱚᱢᱮᱫ ᱫᱚ, ᱞᱚᱜᱚᱱ ᱪᱟᱞᱟᱜ ᱢᱮ᱾ ᱚᱲᱟᱜ ᱫᱚ ᱚᱠᱚᱭ ᱧᱮᱞᱮᱫ ᱠᱚᱣᱟ? ᱚᱠᱚᱭᱟ? ᱚᱠᱚᱭᱟ? ᱢᱟᱭ ᱠᱟᱹᱱᱟᱹᱧ ᱦᱟᱸᱜ ᱩᱱᱤ ᱫᱚ᱾ ᱮᱢᱟᱜ ᱜᱮᱭᱟ ᱠᱚ ᱱᱟᱜ, ᱥᱟᱠᱨᱟᱛ ᱯᱤᱴᱷᱟᱹ ᱞᱮᱠᱟ ᱠᱚ ᱫᱟᱞ ᱪᱚᱠᱲᱮ ᱩᱛᱟᱹᱨᱮᱭᱟ, ᱯᱩᱨᱟᱹ ᱫᱟᱞ ᱯᱤᱴᱷᱟᱹ ᱩᱛᱟᱹᱨᱮᱭᱟ ᱠᱚ᱾ ᱮᱱᱟ ᱩᱱᱤᱭᱟᱜ ᱠᱟᱛᱷᱟ ᱢᱟ ᱡᱟᱦᱟᱸ ᱠᱟᱱ ᱜᱮ, ᱮᱱᱟ ᱟᱞᱟᱝᱟᱜ ᱠᱟᱛᱷᱟ ᱞᱟᱹᱭ ᱢᱮ, ᱟᱞᱟᱝ ᱜᱮ ᱪᱤᱠᱟᱹ ᱞᱟᱝᱟ ᱦᱟᱭ ᱫᱷᱤᱱᱟᱹᱝ ᱫᱟᱫᱟ? ᱮᱢᱟ ᱞᱟᱝᱟ ᱠᱚ ᱦᱟᱸᱜ᱾ ᱜᱚᱡ ᱠᱮᱫᱟ ᱠᱚ ᱦᱟᱸᱜ ᱩᱱᱤ ᱜᱚᱲᱚᱢ ᱦᱚᱸ ᱦᱟᱸᱜ᱾ ᱟᱭᱳ ᱜᱚ, ᱤᱧ ᱫᱚ ᱟᱹᱰᱤ ᱡᱳᱨᱤᱧ ᱵᱚᱛᱚᱨᱚᱜ ᱠᱟᱱᱟ᱾ ᱦᱟᱯᱮ, ᱦᱟᱯᱮ, ᱱᱤᱛᱚᱜ ᱚᱱᱟ ᱵᱩᱥᱩᱵ ᱜᱟᱫᱮ ᱨᱮᱜᱮᱧ ᱩᱠᱩᱱᱟ᱾ ᱳᱦᱳ, ᱱᱩᱭ ᱥᱟᱲᱟ ᱰᱷᱮᱱᱟ ᱜᱮ ᱛᱚᱵᱮ ᱠᱟᱹᱥᱤ ᱫᱚᱭ ᱞᱟᱹᱭ ᱠᱟᱣᱫᱮᱭᱟᱭ ᱵᱟ? ᱥᱟᱲᱟ, ᱱᱩᱜᱼᱩ ᱱᱩᱭ ᱠᱷᱟᱹᱛᱤᱨ ᱜᱮ ᱤᱧ ᱫᱚ ᱰᱟᱹᱝᱨᱤ ᱞᱮᱠᱟ ᱠᱚ ᱠᱩᱫᱟᱹᱧ ᱠᱟᱱᱟ ᱵᱟ? ᱦᱟᱯᱮ, ᱱᱩᱭ ᱫᱚ ᱛᱮᱦᱮᱧ ᱡᱟᱦᱟᱸ ᱞᱮᱠᱟ ᱨᱮᱜᱮᱧ ᱢᱟᱲ ᱦᱚᱪᱚᱭᱮ ᱜᱮᱭᱟ᱾ ᱚᱠᱟᱭ ᱱᱟ ᱥᱟᱞᱟ ᱩᱱᱤ ᱦᱟᱨᱟᱢ ᱡᱟᱫᱟ? ᱚᱠᱟᱨᱮ ᱚᱠᱚᱭ ᱱᱤᱱᱟᱹᱝ ᱯᱟᱸᱡᱟ ᱠᱮᱫᱮᱭᱟ, ᱤᱱᱟᱹᱝ ᱞᱟᱜᱟ ᱠᱮᱫᱮ ᱨᱮᱦᱚᱸ ᱵᱟᱹᱧ ᱧᱟᱢ ᱠᱮᱫᱮᱭᱟ᱾ ᱳᱦ᱾ ᱚᱠᱟ ᱠᱟᱱᱟ ᱩᱱᱤ ᱥᱟᱞᱟ ᱦᱟᱨᱟᱢ ᱡᱟᱫᱟ? ᱧᱟᱢᱮᱭᱟᱹᱧ ᱢᱮᱠᱷᱟᱱ ᱟᱡᱟᱜ ᱵᱚᱦᱚᱜ ᱠᱚ ᱫᱟᱞ ᱯᱚᱥᱟ ᱜᱚᱫ ᱛᱟᱭᱟ᱾ ᱟᱯᱮ ᱥᱮᱱ ᱚᱱᱟ ᱵᱩᱥᱩᱵ ᱜᱟᱫᱮᱞ ᱨᱮ ᱧᱮᱞ ᱞᱮᱜᱮ, ᱯᱟᱞᱮ ᱱᱚᱰᱮ ᱩᱠᱩ ᱠᱟᱱᱟ ᱚᱱᱟ ᱯᱟᱹᱪᱷᱞᱟᱹ ᱨᱮ᱾ ᱥᱟᱞᱟ ᱦᱟᱨᱟᱢ ᱡᱟᱫᱟ, ᱟᱢ ᱤᱧᱤᱡ ᱵᱤᱥᱥᱟᱥ ᱥᱟᱶ ᱨᱚᱯᱚᱲ ᱠᱟᱱᱟ᱾ ᱮ, ᱛᱮᱦᱮᱧ ᱫᱚᱧ ᱜᱚᱡ ᱢᱮᱭᱟ᱾ ᱥᱟᱞᱟ ᱵᱮᱨᱮᱫ ᱢᱮ᱾ ᱤᱧ ᱫᱚ ᱵᱟᱹᱧ ᱟᱲᱟᱜ ᱢᱮᱭᱟ, ᱜᱚᱡ ᱢᱮᱭᱟᱹᱧ᱾ ᱟᱵᱮ ᱥᱟᱞᱟ ᱦᱟᱨᱟᱢ ᱡᱟᱫᱟ, ᱛᱮᱦᱮᱧ ᱠᱷᱚᱱ ᱫᱚ ᱡᱩᱫᱤ ᱤᱧᱤᱡ ᱢᱤᱥᱨᱟ ᱥᱟᱞᱟᱜ ᱡᱩᱫᱤᱢ ᱨᱚᱯᱚᱲᱟ, ᱠᱟᱭᱨᱟ ᱫᱟᱨᱮ ᱞᱮᱠᱟ ᱞᱟᱝ ᱦᱮᱲᱥᱮ ᱢᱮᱭᱟ᱾ ᱟᱭᱳ ᱜᱳ, ᱜᱚᱡ ᱠᱤᱫᱤᱧᱟ᱾ ᱭᱟ ᱵᱟᱵᱟ ᱨᱮ, ᱰᱩᱵᱤ ᱠᱚ ᱢᱮ᱾ ᱭᱟ ᱰᱩᱵᱤ ᱠᱚ ᱢᱟ ᱠᱷᱟᱹᱞᱤ ᱛᱷᱟᱹᱭᱟᱹ ᱛᱷᱟᱹᱭᱟᱹ ᱛᱮ, ᱛᱷᱟᱹᱭᱟᱹ ᱛᱷᱟᱹᱭᱟᱹ ᱛᱮ ᱯᱚᱴᱚᱡᱟᱜ ᱞᱮᱠᱟ, ᱯᱚᱴᱚᱡᱟᱜ ᱞᱮᱠᱟ ᱦᱟᱹᱥᱩ ᱦᱚᱪᱚ ᱪᱟᱵᱟ ᱠᱤᱫᱤᱧ᱾ ᱪᱮᱞᱮᱭᱟ, ᱱᱤᱛᱚᱜ ᱵᱩᱡᱷᱟᱹᱣ ᱠᱮᱜᱼᱟ ᱥᱮ ᱵᱟᱝᱟ? ᱚᱠᱟ ᱠᱟᱛᱷᱟᱭᱟ? ᱵᱟᱢ ᱵᱩᱡᱷᱟᱹᱣ ᱞᱮᱜᱼᱟ? ᱚᱠᱟ ᱠᱟᱛᱷᱟᱭᱟ ᱵᱚᱠᱟ? ᱭᱟ, ᱡᱟᱦᱟᱸ ᱞᱮᱠᱟᱱ ᱠᱟᱹᱢᱤ, ᱚᱱᱠᱟᱱ ᱠᱩᱲᱟᱹᱭ᱾ ᱦᱳᱭᱟ ᱵᱚᱠᱟ᱾ ᱵᱩᱡᱷᱟᱹᱣ ᱠᱮᱜᱼᱟ? ᱵᱩᱡᱷᱟᱹᱣ ᱧᱟᱢ ᱩᱛᱟᱹᱨ ᱠᱮᱜᱼᱟᱹᱧ ᱱᱤᱛ ᱫᱚᱭᱟ᱾ ᱯᱩᱨᱟᱹᱢ ᱵᱩᱡᱷᱟᱹᱣ ᱩᱛᱟᱹᱨ ᱠᱮᱜᱼᱟ? ᱥᱟᱞᱟ, ᱤᱧ ᱦᱚᱸᱭᱟ ᱩᱱᱤ ᱠᱩᱲᱤ ᱯᱟᱹᱨᱤ ᱯᱚᱴᱟᱣ ᱥᱟᱱᱟ ᱞᱤᱫᱤᱧᱟ᱾ ᱦᱳᱭ᱾ ᱮᱠᱪᱩᱭᱮᱞᱤ ᱚᱱᱟ ᱠᱷᱟᱹᱛᱤᱨ ᱛᱮ ᱤᱧ ᱫᱚ ᱱᱚᱝᱠᱟᱱ ᱠᱟᱹᱢᱤᱧ ᱠᱟᱹᱢᱤᱭᱮᱫ ᱛᱟᱦᱮᱸᱫ᱾ ᱚᱱᱟ ᱠᱷᱟᱹᱛᱤᱨ᱾ ᱟᱫᱚᱭᱟ ᱵᱟᱹᱧ ᱠᱟᱹᱢᱤᱭᱟ, ᱱᱤᱛᱚᱜ ᱤᱧ ᱵᱩᱡᱷᱟᱹᱣ ᱧᱟᱢ ᱠᱮᱜᱼᱟ᱾ ᱵᱩᱡᱷᱟᱹᱣ ᱧᱟᱢ ᱠᱮᱜᱼᱟ᱾ ᱥᱟᱞᱟ ᱡᱟᱦᱟᱸ ᱞᱮᱠᱟᱱ ᱠᱟᱹᱢᱤ ᱚᱱᱠᱟᱱ ᱠᱩᱲᱤ ᱧᱟᱢᱚᱜ ᱠᱟᱱᱟ᱾ ᱟᱭᱳ᱾ ᱪᱮᱞᱮᱭᱟ, ᱫᱮᱱᱟ ᱛᱚᱵᱮᱢ ᱴᱷᱤᱠᱟᱹ ᱠᱮᱜᱼᱟ ᱛᱚ? ᱦᱚᱸᱧ ᱴᱷᱤᱠᱟᱹ ᱩᱛᱟᱹᱨ ᱠᱮᱜᱼᱟ ᱛᱚ᱾ ᱵᱩᱡᱷᱟᱹᱣ ᱮᱱᱟᱢ ᱛᱚ? ᱦᱚᱸᱧ ᱵᱩᱡᱷᱟᱹᱣ ᱮᱱ ᱛᱟᱞᱟᱝᱟ᱾ ᱦᱳᱭ, ᱦᱳᱭ᱾ ᱚᱱᱟᱜᱮ ᱤᱧ ᱦᱚᱸᱧ ᱠᱷᱚᱡᱚᱜ ᱠᱟᱱ ᱛᱟᱦᱮᱸᱜᱼᱟ᱾ ᱪᱚᱞᱚ, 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 ᱪᱚᱞᱚ᱾ ᱭᱟ, ᱥᱚᱯᱱᱟ ᱨᱮ ᱚᱱᱠᱟᱢ ᱠᱟᱹᱢᱤᱭᱟ? ᱟᱫᱚ ᱵᱟᱹᱧ ᱠᱟᱹᱢᱤ ᱛᱟᱞᱟᱝᱟ᱾ ᱪᱚᱞᱚ, ᱰᱟᱠᱛᱚᱨ ᱠᱷᱟᱱᱟ ᱥᱮᱱᱤᱧ ᱤᱫᱤ ᱢᱮ ᱛᱟᱞᱟᱝ᱾ ᱟᱪᱪᱷᱟ, ᱪᱚᱞᱚ᱾ ᱭᱟ, ᱪᱚᱞᱚ, ᱪᱩᱯᱩᱞ ᱛᱤᱧ ᱭᱟ᱾ ᱪᱚᱞᱚ ᱞᱟᱝ᱾ ᱪᱚᱞᱚ ᱞᱟᱝ᱾ ᱚᱱᱛᱮ ᱫᱚᱭᱟ ᱵᱟᱝᱟ, ᱚᱱᱛᱮ ᱫᱚ ᱩᱱᱤᱧ ᱪᱟᱞᱟᱣ ᱟᱠᱟᱱᱟ᱾ ᱦᱳᱭ ᱭᱟ, ᱥᱟᱹᱨᱤ ᱜᱮ, ᱪᱚᱞᱚ ᱱᱚᱛᱮ ᱞᱟᱝ ᱥᱮᱱᱚᱜᱼᱟ, ᱱᱚᱣᱟ ᱵᱟᱲᱜᱮ ᱥᱮᱱ ᱛᱮᱞᱟᱝ ᱛᱟᱵ ᱯᱟᱨᱚᱢᱚᱜᱼᱟ᱾ ᱦᱚᱲᱟᱜ ᱵᱟᱹᱲᱤᱡ ᱵᱟᱠᱷᱨᱟ ᱡᱩᱫᱤ ᱵᱚᱱ ᱨᱤᱠᱟᱹᱭᱟ, ᱛᱚᱵᱮ ᱟᱯᱱᱟᱨᱟᱜ ᱜᱮ ᱵᱟᱹᱲᱤᱡᱚᱜᱼᱟ᱾